ᱛᱮᱦᱮᱧ ᱢᱤᱫᱴᱟᱝ ᱜᱚᱢᱠᱮ ᱧᱟᱢ ᱦᱩᱭ ᱟᱠᱟᱱᱟ, ᱩᱱᱤᱜᱮ ᱢᱤᱫ ᱵᱟᱨ ᱠᱷᱟᱱ ᱛᱮᱦᱮᱧ ᱱᱚᱣᱟ ᱥᱟᱸᱛᱨᱟᱜᱟᱹᱪᱷᱤ ᱵᱟᱦᱟ ᱨᱮ ᱢᱤᱫᱴᱟᱝ ᱜᱚᱢᱠᱮ ᱧᱟᱢ ᱦᱩᱭ ᱟᱠᱟᱱᱟ, ᱩᱱᱤ ᱜᱚᱢᱠᱮ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱮᱱᱠᱷᱟᱱ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱡᱟᱦᱟᱸ ᱛᱤᱱᱟᱹᱜ ᱮᱱᱠᱷᱟᱱ ᱞᱟᱦᱟᱛᱮ ᱟᱹᱵᱤᱱᱟᱜ ᱩᱯᱨᱩᱢ ᱠᱟᱹᱴᱤᱡ ᱵᱤᱱ ᱢᱮᱱ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱤᱧᱟᱹᱜ ᱧᱩᱛᱩᱢ ᱫᱚ ᱚᱱᱤᱞ ᱢᱟᱹᱡᱷᱤ᱾ ᱱᱚᱰᱮ ᱥᱟᱸᱛᱨᱟᱜᱟᱹᱪᱷᱤ ᱨᱮᱜᱮ ᱢᱤᱱᱟᱹᱧᱟ 15 ᱥᱮᱨᱢᱟ ᱠᱷᱚᱱ᱾ ᱟᱹᱛᱩ ᱫᱤᱥᱚᱢ ᱫᱚ ᱴᱟᱴᱟ ᱵᱟᱡᱟᱨ ᱥᱩᱨ ᱡᱟᱜ ᱟᱹᱛᱩ, ᱯᱚᱴᱠᱟ ᱵᱞᱚᱠ ᱨᱮ ᱢᱮᱱᱟᱜᱼᱟ᱾ ᱟᱨ ᱱᱚᱰᱮ ᱫᱚ ᱠᱟᱹᱢᱤ, ᱠᱳᱞᱠᱟᱛᱟ ᱨᱮ ᱪᱟᱹᱠᱨᱤ ᱞᱮᱠᱟ ᱛᱮᱜᱮ ᱱᱚᱰᱮ ᱜᱤᱨᱟᱹᱵᱟᱹᱥᱤ ᱠᱟᱛᱮ ᱱᱚᱰᱮ ᱜᱮ ᱱᱤᱛᱚᱜ ᱫᱚ ᱢᱮᱱᱟᱜ ᱞᱮᱭᱟ, 15 ᱥᱮᱨᱢᱟ ᱜᱟᱱ ᱦᱩᱭᱩᱜ ᱠᱟᱱᱟ᱾ ᱟᱪᱪᱷᱟ, ᱟᱸᱡᱚᱢ ᱟᱠᱟᱱᱟ ᱟᱢ ᱫᱚ ᱚᱱᱚᱞᱤᱭᱟᱹ ᱦᱚᱸᱢ ᱠᱟᱱᱟ, ᱛᱤᱱᱟᱹᱜ ᱥᱟᱹᱨᱤᱭᱟᱱ? ᱦᱳᱭ, ᱢᱟᱱᱮ ᱥᱟᱶᱦᱮᱫ ᱨᱮᱱᱟᱜ ᱪᱟᱨᱪᱟ ᱨᱮᱫᱚ ᱞᱮᱛᱟᱲ ᱜᱤᱧ ᱢᱮᱥᱟ ᱟᱠᱟᱱ ᱜᱮᱭᱟ, ᱱᱤᱛᱚᱜ ᱦᱚᱸᱧ ᱢᱮᱥᱟᱜ ᱠᱟᱱ ᱜᱮᱭᱟ᱾ ᱛᱮᱦᱮᱧ ᱦᱚᱸ ᱯᱚᱥᱪᱤᱢ ᱵᱟᱝᱞᱟ ᱥᱟᱱᱛᱟᱲᱤ ᱥᱟᱶᱦᱮᱫ ᱮᱠᱟᱰᱮᱢᱤ ᱯᱟᱥᱴᱟ ᱥᱮᱫ ᱠᱷᱚᱱ ᱛᱮᱦᱮᱧ ᱢᱤᱫᱴᱮᱱ ᱯᱨᱳᱜᱨᱟᱢ ᱛᱟᱦᱮᱸ ᱠᱟᱱᱟ ᱠᱳᱞᱠᱟᱛᱟ ᱨᱮ, ᱚᱸᱰᱮ ᱦᱚᱸ ᱥᱮᱴᱮᱨ ᱦᱩᱭ ᱞᱮᱱᱟ, ᱚᱱᱟᱛᱮ ᱱᱚᱰᱮ ᱦᱤᱡᱩᱜ ᱫᱚ ᱠᱟᱹᱡ ᱵᱤᱞᱚᱢ ᱧᱚᱜ ᱦᱩᱭ ᱟᱠᱟᱱᱟ᱾ ᱟᱪᱪᱷᱟ ᱜᱚᱢᱠᱮ, ᱱᱤᱛᱚᱜ ᱫᱷᱟᱹᱵᱤᱡ ᱛᱤᱱᱟᱹᱜ ᱜᱟᱱ ᱯᱚᱛᱚᱵ ᱮᱢ ᱚᱞ ᱟᱠᱟᱫᱟ? ᱱᱤᱛᱚᱜ ᱫᱷᱟᱹᱵᱤᱡ ᱫᱚ ᱯᱮᱭᱟ ᱯᱚᱛᱚᱵ ᱤᱧ ᱚᱞ ᱟᱠᱟᱫᱼᱟ᱾ ᱯᱮᱭᱟ ᱪᱮᱫ ᱪᱮᱫ ᱧᱩᱛᱩᱢ ᱟᱱᱟᱜ? ᱢᱤᱫᱴᱤᱡ ᱫᱚ, ᱮᱦᱚᱵᱟᱜ ᱫᱚ ᱚᱱᱚᱬᱦᱮ ᱯᱚᱛᱚᱵ ᱠᱟᱱᱟ, ᱚᱱᱟ ᱫᱚ ᱢᱩᱨᱩᱫ ᱵᱟᱦᱟ ᱧᱩᱛᱩᱢ, ᱫᱚᱥᱟᱨᱟᱜ ᱫᱚ ᱠᱷᱟᱴᱚ ᱠᱟᱹᱦᱱᱤ ᱠᱟᱱᱟ, ᱚᱱᱟ ᱫᱚ ᱡᱟᱹᱱᱟᱹᱯᱤᱫ ᱧᱩᱛᱩᱢ, ᱟᱨ ᱛᱮᱥᱟᱨᱟᱜ ᱫᱚ ᱵᱟᱞᱮ ᱥᱟᱨᱡᱚᱢ, ᱚᱱᱟ ᱦᱚᱸ ᱠᱟᱹᱦᱱᱤ ᱯᱚᱛᱚᱵ ᱠᱟᱱ ᱜᱮᱭᱟ᱾ ᱡᱚᱛᱚ ᱜᱮ ᱪᱷᱟᱯᱟ ᱥᱚᱫᱚᱨ ᱟᱠᱟᱱᱟ? ᱦᱮᱸ, ᱡᱚᱛᱚ ᱜᱮ ᱪᱷᱟᱯᱟ ᱥᱚᱫᱚᱨ᱾ ᱟᱨᱦᱚᱸ ᱚᱞ ᱵᱤᱱ ᱪᱷᱩᱴᱟᱹᱣ ᱟᱠᱟᱱ ᱜᱮᱭᱟ? ᱦᱳᱭ, ᱱᱤᱛᱚᱝ ᱦᱚᱸ ᱪᱟᱹᱞᱩ ᱟᱠᱟᱱ ᱜᱮᱭᱟ᱾ ᱱᱮᱥ ᱦᱚᱸ ᱟᱨ ᱢᱤᱫᱴᱟᱝ ᱱᱟᱦᱟᱜ ᱜᱤᱫᱽᱨᱟᱹ ᱠᱚ ᱵᱟᱠᱷᱨᱟ ᱛᱮ ᱚᱱᱟ ᱫᱚ ᱚᱞᱚᱜᱚᱜ ᱠᱟᱱᱟ, ᱱᱮᱥ ᱦᱚᱸ ᱟᱨ ᱢᱤᱫᱴᱟᱝ ᱱᱟᱦᱟᱜ ᱪᱷᱟᱯᱟ ᱥᱚᱫᱚᱨᱚᱜᱼᱟ᱾ ᱛᱮᱦᱮᱧ ᱱᱚᱰᱮ ᱠᱚ ᱵᱟᱦᱟᱜ ᱠᱟᱱᱟ ᱱᱚᱣᱟ ᱥᱟᱸᱛᱨᱟᱜᱟᱹᱪᱷᱤ ᱨᱮ, ᱮᱱᱠᱷᱟᱱ ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣᱮᱫᱼᱟ? ᱡᱟᱣ ᱥᱮᱨᱢᱟ ᱜᱮ ᱱᱚᱰᱮ ᱫᱚ, ᱢᱟᱱᱮ, ᱵᱟᱦᱟᱜ ᱟᱞᱮ, ᱵᱟᱦᱟ ᱨᱮ ᱪᱮ ᱥᱚᱦᱨᱟᱭ ᱨᱮ, ᱢᱟᱱᱮ, ᱯᱟᱨᱟᱵᱽ ᱯᱩᱱᱟᱹᱭ ᱫᱚ ᱱᱤᱛᱚᱜ ᱫᱷᱟᱹᱵᱤᱡ ᱦᱚᱸ ᱡᱚᱜᱟᱣ ᱫᱚᱦᱚ ᱨᱮᱱᱟᱝ ᱞᱮ ᱪᱮᱥᱴᱟ ᱟᱠᱟᱫᱼᱟ᱾ ᱟᱫᱚ ᱚᱱᱟ ᱚᱠᱛᱚ ᱠᱚ ᱡᱚᱛᱚ ᱦᱚᱲ ᱢᱟ ᱡᱚᱛᱚ ᱞᱮᱠᱟ ᱵᱟᱞᱮ ᱠᱩᱲᱟᱹᱜᱼᱟ, ᱮᱱᱦᱚᱸ ᱡᱟᱦᱟᱸ ᱛᱤᱱᱟᱹᱜ ᱠᱩᱲᱟᱹᱣ ᱫᱟᱲᱮᱭᱟᱜ ᱠᱟᱱᱟᱞᱮ, ᱚᱱᱟ ᱦᱤᱥᱟᱹᱵ ᱟᱹᱰᱤ ᱡᱟᱸᱠ ᱡᱚᱢᱚᱠ ᱜᱮ ᱢᱟᱱᱟᱣᱮᱫᱼᱟ ᱞᱮ ᱩᱱ ᱥᱮᱫᱟᱭ ᱠᱷᱚᱱ ᱜᱮ᱾ ᱟᱨ ᱛᱮᱦᱮᱧ ᱦᱚᱸ ᱟᱯᱮ ᱯᱮ ᱧᱮᱞ ᱫᱟᱲᱮᱭᱟᱠᱚᱣᱟ, ᱟᱹᱰᱤ ᱥᱟᱸᱜᱮ ᱦᱚᱲ ᱠᱚ ᱦᱮᱡ ᱟᱠᱟᱱᱟ᱾ ᱥᱮᱛᱟᱜ ᱠᱷᱚᱱ ᱟᱞᱮ ᱞᱮ ᱪᱷᱩᱴᱟᱹᱣ ᱟᱠᱟᱱᱟ ᱱᱚᱰᱮ ᱵᱚᱸᱜᱟ ᱵᱩᱨᱩ ᱨᱮ, ᱪᱮᱫᱟᱜ ᱥᱮ ᱵᱟᱦᱟ ᱜᱮ ᱛᱟᱵᱚᱱ ᱚᱱᱠᱟᱱᱟᱜ ᱯᱟᱨᱟᱵᱽ ᱠᱟᱱᱟ ᱡᱟᱦᱟᱸ ᱫᱚ ᱵᱚᱸᱜᱟ ᱵᱩᱨᱩ ᱥᱟᱶᱛᱮ, ᱢᱟᱱᱮ, ᱵᱟᱠᱚ ᱢᱮᱱᱟ, ᱚᱱᱟ ᱯᱨᱚᱠᱨᱤᱛᱤ ᱵᱚᱱ ᱵᱚᱸᱜᱟ ᱟᱭᱟ ᱡᱟᱦᱟᱸ, ᱚᱱᱟ ᱠᱚᱨᱮᱱᱟᱝ ᱯᱟᱨᱟᱵᱽ ᱠᱟᱱᱟ᱾ ᱚᱱᱟ ᱥᱟᱶᱛᱮ ᱟᱵᱚ ᱦᱚᱸ ᱚᱱᱟ ᱥᱟᱞᱟᱜ ᱵᱚᱱ ᱨᱟᱹᱥᱠᱟᱹ ᱦᱩᱞᱟᱹᱝᱟ᱾ ᱚᱱᱟ ᱤᱫᱤ ᱛᱮᱜᱮ ᱵᱚᱪᱷᱨᱤ ᱜᱮ ᱟᱞᱮ ᱫᱚ ᱵᱟᱦᱟ ᱫᱚᱞᱮ ᱯᱟᱨᱟᱵᱚᱜ ᱠᱟᱱᱟ᱾ ᱟᱪᱪᱷᱟ, ᱚᱱᱤᱞ ᱜᱚᱢᱠᱮ, ᱢᱮᱱᱮᱫ ᱟᱹᱧ, ᱟᱨᱦᱚᱸ ᱱᱚᱣᱟ ᱞᱟᱦᱟ ᱦᱚᱸ ᱨᱤᱯᱳᱨᱴ ᱠᱚ ᱦᱟᱛᱟᱣ ᱦᱩᱭ ᱟᱠᱟᱱᱟ, ᱛᱮᱦᱮᱧᱟᱜ ᱨᱤᱯᱳᱨᱴ ᱦᱚᱸ ᱦᱟᱛᱟᱣ ᱦᱩᱭ ᱟᱠᱟᱱᱟ᱾ ᱡᱟᱣ ᱥᱮᱨᱢᱟ ᱡᱟᱦᱟᱸ ᱞᱮᱠᱟ ᱠᱚ ᱡᱟᱨᱣᱟᱜ ᱛᱟᱦᱮᱸᱫ, ᱱᱮᱥ ᱚᱱᱠᱟ ᱫᱚ ᱵᱟᱝ ᱠᱚ ᱡᱟᱨᱣᱟ ᱟᱠᱟᱱᱟ᱾ ᱱᱚᱣᱟ ᱨᱮᱱᱟᱜ ᱡᱟᱦᱟᱱᱟᱜ ᱚᱡᱮ ᱦᱩᱭ ᱫᱟᱲᱮᱭᱟᱜᱼᱟ? ᱟᱹᱵᱤᱱᱟᱜ ᱩᱭᱦᱟᱹᱨ ᱛᱮ ᱪᱮᱫ ᱠᱚ ᱚᱡᱮ ᱦᱩᱭ ᱫᱟᱲᱮᱭᱟᱜᱼᱟ? ᱱᱚᱣᱟ ᱫᱚ, ᱢᱟᱱᱮ, ᱚᱱᱟ ᱫᱚ ᱢᱚᱱᱮ ᱟᱠᱚ ᱟᱠᱚ ᱠᱟᱛᱷᱟ ᱨᱮᱜᱮ ᱦᱩᱭ ᱫᱟᱲᱮᱭᱟᱜᱼᱟ᱾ ᱵᱟᱠᱷᱟᱱ ᱫᱚ ᱟᱞᱮ ᱫᱚ ᱞᱟᱦᱟ ᱠᱷᱚᱱ ᱜᱮ ᱠᱷᱚᱵᱚᱨ ᱫᱚᱞᱮ ᱯᱟᱥᱱᱟᱣ ᱟᱠᱟᱫᱼᱟ ᱡᱮ ᱱᱚᱣᱟ ᱢᱟᱹᱦᱤᱛ ᱨᱮ ᱱᱚᱰᱮ ᱵᱟᱦᱟ ᱞᱮ ᱵᱚᱸᱜᱟᱭᱮᱫᱼᱟ ᱢᱮᱱᱛᱮ ᱫᱚ᱾ ᱟᱫᱚ ᱪᱮᱫᱟᱜ, ᱢᱟᱱᱮ, ᱢᱟᱲᱟᱝ ᱡᱟᱦᱟᱸ ᱠᱚᱨᱮ ᱠᱷᱚᱱ ᱠᱚ ᱦᱤᱡᱩᱜᱼᱟ, ᱱᱮᱥ ᱫᱚ ᱚᱱᱟ ᱠᱚᱨᱮ ᱠᱷᱚᱱ ᱠᱚᱢ ᱜᱮᱠᱚ ᱥᱮᱴᱮᱨ ᱟᱠᱟᱱᱟ, ᱚᱱᱟᱛᱮ ᱠᱚᱢ ᱫᱷᱟᱨᱟ ᱜᱮᱠᱚ ᱦᱚᱲ ᱟᱠᱟᱱᱟ ᱱᱮᱥ ᱫᱚ᱾ ᱵᱟᱹᱭ ᱵᱟᱹᱭ ᱛᱮ ᱨᱟᱹᱥᱠᱟᱹ ᱛᱟᱠᱚ ᱪᱟᱵᱟᱜ ᱠᱟᱱᱟ ᱫᱤᱥᱚᱢ ᱦᱚᱲᱟᱜ ᱱᱚᱣᱟ ᱪᱮᱛᱟᱱ ᱨᱮ᱾ ᱚᱱᱟ ᱠᱟᱛᱷᱟ ᱫᱚ ᱵᱟᱝᱟ᱾ ᱚᱱᱟ ᱦᱚᱸ ᱦᱩᱭ ᱫᱟᱲᱮᱭᱟᱜᱼᱟ ᱡᱮ ᱵᱟᱝ, ᱟᱹᱰᱤ ᱜᱟᱱ ᱫᱚ ᱟᱹᱛᱩ ᱠᱚᱨᱮ ᱦᱚᱸ ᱵᱟᱦᱟᱜ ᱠᱟᱱᱟ ᱠᱚ, ᱟᱹᱛᱩ ᱫᱤᱥᱚᱢ ᱠᱚᱦᱚᱸ ᱟᱹᱰᱤ ᱜᱟᱱ ᱠᱚᱠᱚ ᱥᱮᱱ ᱡᱟᱦᱟᱱ ᱟᱠᱟᱱᱟ, ᱚᱱᱟᱛᱮ ᱱᱮᱥ ᱫᱚ ᱯᱟᱞᱮᱱᱚᱝ ᱠᱟᱹᱡ ᱫᱚ ᱵᱷᱤᱲ ᱠᱚᱢ ᱜᱮᱭᱟ᱾ ᱟᱪᱪᱷᱟ ᱜᱚᱢᱠᱮ, ᱟᱹᱞᱤᱧ ᱞᱤᱧ ᱠᱩᱞᱤᱭᱮᱫ ᱵᱤᱱᱟ, ᱚᱱᱮ ᱞᱤᱧ ᱟᱸᱡᱚᱢ ᱠᱮᱜᱼᱟ, ᱵᱳᱭ ᱵᱤᱱ ᱚᱞ ᱟᱠᱟᱫᱟ, ᱯᱚᱛᱚᱵ ᱡᱟᱦᱟᱸ ᱵᱤᱱ ᱚᱞ ᱟᱠᱟᱫᱟ, ᱚᱱᱟ ᱯᱚᱛᱚᱵ ᱠᱚᱫᱚ ᱛᱤᱥ ᱠᱷᱚᱱ ᱵᱤᱱ ᱚᱞ ᱵᱤᱱ ᱪᱟᱨᱪᱟᱭᱮᱜᱼᱟ? ᱚᱞ ᱫᱚ, ᱢᱟᱱᱮ, 2012 ᱥᱮᱨᱢᱟ ᱠᱷᱚᱱ ᱪᱟᱨᱪᱟᱜ ᱠᱟᱱᱟ᱾ ᱟᱫᱚ ᱱᱚᱣᱟ ᱫᱚ ᱟᱹᱵᱤᱱᱟᱜ, ᱢᱟᱱᱮ, ᱢᱚᱱᱮ ᱨᱮᱱᱟᱜ ᱨᱟᱹᱥᱠᱟᱹ ᱛᱮᱜᱮ ᱚᱞ ᱫᱚᱵᱤᱱ ᱮᱦᱚᱵ ᱟᱠᱟᱫᱼᱟ ᱥᱮ ᱡᱟᱦᱟᱸᱭ ᱠᱚ ᱩᱫᱽᱜᱟᱹᱣ ᱞᱮᱫ ᱵᱤᱱᱟ? ᱩᱫᱽᱜᱟᱹᱣ ᱨᱮᱱᱟᱜ ᱠᱟᱛᱷᱟ ᱫᱚ ᱵᱟᱝ ᱠᱟᱱᱟ, ᱱᱤᱡᱮᱨᱟᱜ ᱜᱮ ᱢᱤᱫᱴᱮᱡ ᱢᱚᱱᱮᱨᱮ, ᱢᱟᱱᱮ, ᱧᱮᱞ ᱧᱮᱞ ᱛᱮᱜᱮ ᱚᱱᱠᱟ ᱥᱟᱱᱟ ᱦᱩᱭᱮᱱᱟ ᱡᱮ, ᱪᱮᱫᱟᱜ ᱥᱮ ᱪᱟᱹᱠᱨᱤ ᱡᱚᱠᱷᱚᱱᱤᱧ ᱧᱟᱢ ᱠᱮᱜᱼᱟ, ᱪᱟᱹᱠᱨᱤ ᱧᱟᱢ ᱛᱟᱭᱚᱢ ᱫᱚ, ᱢᱟᱱᱮ, ᱥᱟᱶᱛᱟ ᱞᱟᱹᱜᱤᱫ ᱠᱟᱹᱢᱤ ᱨᱮ ᱤᱧ ᱠᱚᱢ ᱫᱷᱟᱨᱟ ᱜᱮ ᱚᱠᱛᱚᱧ ᱧᱟᱢ ᱠᱮᱜᱼᱟ᱾ ᱟᱫᱚᱧ ᱩᱭᱦᱟᱹᱨ ᱠᱮᱜᱼᱟ ᱡᱮ ᱵᱟᱝ, ᱤᱧᱟᱹᱜ ᱡᱟᱦᱟᱸ ᱢᱚᱱᱮ ᱨᱮᱱᱟᱜ ᱩᱭᱦᱟᱹᱨ ᱥᱮ ᱵᱷᱟᱵᱽᱱᱟ, ᱚᱱᱟ ᱫᱚ ᱚᱞ ᱛᱟᱞᱟ ᱛᱮᱜᱮᱧ ᱥᱚᱫᱚᱨᱟ ᱟᱨ ᱚᱞ ᱛᱟᱞᱟ ᱛᱮᱜᱮ ᱥᱟᱶᱦᱮᱫ ᱡᱟᱦᱟᱸ ᱛᱤᱱᱟᱹᱜ ᱤᱧ ᱜᱚᱲᱚ ᱫᱟᱲᱮᱭᱟᱜᱼᱟ, ᱩᱱᱟᱹᱜ ᱤᱧ ᱜᱚᱲᱚᱣᱟᱭᱟ᱾ ᱟᱫᱚ ᱪᱮᱠᱟᱛᱮ ᱱᱚᱣᱟ ᱚᱠᱛᱚ ᱠᱚ ᱪᱮᱫ ᱞᱮᱠᱟᱨᱮᱢ ᱢᱮᱱᱮᱡᱽ ᱫᱟᱲᱮᱭᱟᱜ ᱠᱟᱱᱟ? ᱚᱠᱛᱚ ᱫᱚ ᱤᱱᱠᱟᱹ ᱨᱮᱫᱚ ᱵᱟᱭ ᱢᱮᱱᱮᱡᱚᱜ ᱠᱟᱱᱟ᱾ ᱟᱞᱮ ᱫᱚ ᱚᱱᱮ ᱫᱟᱬᱟ ᱠᱟᱹᱢᱤ ᱜᱮ ᱛᱟᱞᱮ ᱡᱟᱹᱥᱛᱤ ᱢᱮᱱᱟᱜᱼᱟ᱾ ᱟᱫᱚ ᱚᱱᱟ ᱫᱟᱬᱟᱱ ᱚᱠᱛᱚ ᱨᱮᱜᱮ ᱡᱟᱦᱟᱸ ᱞᱮᱠᱟ ᱨᱮᱞ ᱛᱤᱧ ᱥᱮᱱᱚᱜᱼᱟ ᱥᱮ ᱩᱰᱟᱹᱜ ᱜᱟᱹᱰᱤ ᱛᱤᱧ ᱥᱮᱱᱚᱜᱼᱟ, ᱮᱱᱠᱷᱟᱱ ᱩᱰᱟᱹᱜ ᱜᱟᱹᱰᱤ ᱨᱮ ᱫᱮᱡᱚᱜ ᱢᱟᱲᱟᱝ ᱡᱟᱦᱟᱸ 1 ᱜᱷᱚᱱᱴᱟ ᱜᱟᱱ ᱛᱟᱺᱜᱤ ᱚᱠᱛᱚᱧ ᱧᱟᱢᱟ, ᱪᱮ ᱨᱮᱞ ᱛᱤᱧ ᱥᱮᱱᱚᱜ ᱠᱷᱟᱱ ᱨᱮᱞ ᱨᱮ ᱡᱟᱦᱟᱸ ᱛᱤᱱᱟᱹᱜ ᱜᱷᱟᱹᱲᱤᱠ ᱤᱧ ᱫᱩᱲᱩᱵ ᱠᱚᱜᱼᱟ, ᱩᱱᱟᱹᱜ ᱜᱷᱟᱹᱲᱤᱠ ᱤᱧ ᱩᱭᱦᱟᱹᱨᱟ, ᱩᱱᱟᱹᱜ ᱜᱷᱟᱹᱲᱤᱠ ᱜᱤᱧ ᱚᱞᱟ, ᱟᱨ ᱚᱱᱟ ᱯᱚᱨᱮ ᱫᱚ ᱤᱧ ᱫᱚ ᱚᱞ ᱨᱮᱱᱟᱜ ᱚᱠᱛᱚ ᱫᱚ ᱵᱟᱹᱧ ᱧᱟᱢᱟ᱾ ᱟᱫᱚ ᱛᱟᱦᱚᱞᱮ ᱡᱟᱦᱟᱸ ᱨᱮᱵᱤᱱ ᱩᱭᱦᱟᱹᱨᱮᱜᱼᱟ, ᱚᱸᱰᱮ ᱜᱮᱵᱤᱱ ᱚᱞᱟ? ᱦᱳᱭ, ᱡᱟᱦᱟᱸ ᱛᱤᱱ ᱨᱮ ᱩᱭᱦᱟᱹᱨ, ᱩᱱ ᱨᱮᱜᱮ ᱚᱞ, ᱚᱱᱠᱟ ᱠᱟᱛᱮ ᱜᱤᱧ ᱚᱞ ᱫᱟᱲᱮᱭᱟᱜ ᱠᱟᱱᱟ᱾ ᱟᱪᱪᱷᱟ ᱜᱚᱢᱠᱮ, ᱡᱟᱦᱟᱸ ᱯᱟᱦᱴᱟ ᱠᱷᱚᱱ ᱱᱚᱝᱠᱟᱱ ᱥᱤᱨᱯᱟᱹ ᱠᱚ ᱮᱢᱟᱱ ᱠᱚ ᱵᱤᱱ ᱦᱟᱢᱮᱴ ᱟᱠᱟᱫᱼᱟ ᱥᱮ ᱱᱤᱛᱚᱜ ᱦᱚᱸ ᱚᱱᱠᱟᱱᱟᱜ ᱫᱚ ᱟᱹᱣᱨᱤ ᱵᱤᱱ ᱦᱟᱢᱮᱴ? ᱱᱤᱛᱚᱝ ᱫᱷᱟᱹᱵᱤᱡ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱥᱮᱫ ᱠᱷᱚᱱ ᱜᱮ 2022 ᱥᱮᱨᱢᱟ ᱨᱮ ᱵᱟᱹᱵᱩᱞᱟᱞ ᱢᱩᱨᱢᱩ ᱟᱹᱫᱤᱵᱟᱹᱥᱤ ᱮᱣᱟᱨᱰ ᱢᱮᱱᱛᱮ ᱠᱚ ᱮᱢ ᱟᱠᱟᱫᱤᱧᱟ, ᱡᱟᱦᱟᱸ ᱫᱚ ᱡᱟᱹᱱᱟᱹᱯᱤᱫ ᱧᱩᱛᱩᱢᱟᱱ ᱠᱷᱟᱴᱚ ᱠᱟᱹᱦᱱᱤ ᱯᱚᱛᱚᱵ ᱤᱫᱤ ᱠᱟᱛᱮ ᱠᱚ ᱮᱢᱟᱫᱤᱧᱟ ᱛᱟᱦᱮᱸᱫ᱾ ᱦᱩᱭᱱᱟ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱢᱟ, ᱟᱸᱡᱚᱢ ᱛᱮᱱ ᱠᱚᱦᱚᱸ ᱤᱧ ᱯᱟᱦᱴᱟ ᱥᱮᱫ ᱠᱷᱚᱱ ᱟᱹᱰᱤ ᱟᱹᱰᱤ ᱡᱚᱦᱟᱨ᱾ ᱟᱹᱞᱤᱧ ᱯᱟᱦᱴᱟ ᱠᱷᱚᱱ ᱦᱚᱸ ᱡᱚᱦᱟᱨ᱾ ᱡᱚᱦᱟᱨ᱾ ᱦᱚᱞᱟ ᱢᱟᱦᱫᱮᱨ ᱜᱮ ᱵᱤᱱᱤᱰ ᱠᱚ ᱪᱟᱵᱟᱭᱮᱱ ᱛᱟᱠᱚᱣᱟ᱾ ᱱᱩᱠᱩᱣᱟᱜ ᱵᱤᱱᱤᱰ ᱪᱟᱵᱟ ᱟᱠᱟᱱᱟ, ᱢᱮᱱᱫᱚ ᱱᱩᱠᱩ ᱢᱟ ᱚᱠᱛᱚ ᱠᱚ ᱧᱟᱢᱮᱫ ᱛᱟᱦᱮᱸ ᱠᱟᱱ ᱜᱮᱭᱟ, ᱱᱩᱠᱩ ᱵᱤᱱᱤᱰᱤᱭᱟᱹ ᱠᱚᱦᱚᱸ ᱟᱨ ᱵᱟᱝ ᱟᱭᱳᱼᱵᱟᱵᱟ ᱠᱚᱦᱚᱸ᱾ ᱟᱫᱚ ᱪᱮᱫ ᱩᱭᱦᱟᱹᱨ ᱛᱮ ᱱᱟᱦᱟᱜ ᱱᱮᱥ ᱫᱚ ᱠᱟᱹᱴᱤᱡ ᱦᱚᱲ ᱦᱚᱸᱠᱚ ᱠᱚᱢ ᱟᱠᱟᱱᱟ ᱟᱨ ᱨᱟᱹᱥᱠᱟᱹ ᱩᱱᱟᱹᱜ ᱵᱟᱝ ᱠᱚ ᱧᱟᱢᱮᱜᱼᱟ ᱯᱟᱞᱮ᱾ ᱟᱫᱚ ᱨᱟᱹᱥᱠᱟᱹ ᱫᱚ ᱚᱠᱟᱨᱮ ᱧᱟᱢᱚᱜᱼᱟ? ᱨᱟᱹᱥᱠᱟᱹ ᱫᱚ ᱦᱩᱭᱩᱜ ᱠᱟᱱᱟ ᱠᱚ ᱨᱩᱥᱤᱠᱟ ᱪᱮᱛᱟᱱ ᱨᱮᱜᱮ ᱨᱟᱹᱥᱠᱟᱹ ᱢᱟ ᱪᱟᱯᱮ ᱨᱟᱠᱟᱵᱼᱟ᱾ ᱟᱫᱚ ᱨᱩᱥᱤᱠᱟ ᱠᱚ ᱠᱟᱹᱴᱤᱡ ᱱᱮᱥ ᱫᱚᱠᱚ ᱠᱚᱢ ᱧᱚᱜ ᱟᱠᱟᱱᱟ, ᱡᱟᱦᱟᱱ ᱠᱟᱨᱚᱱ ᱛᱮᱜᱮ ᱱᱟᱜ, ᱚᱱᱟ ᱚᱡᱮ ᱫᱚ ᱱᱟᱜ ᱞᱟᱹᱭ ᱫᱚ ᱟᱹᱰᱤ ᱜᱮ ᱟᱸᱴ ᱟᱱᱟ᱾ ᱛᱚᱵᱮ ᱧᱮᱞᱚᱜ ᱠᱟᱱᱟ, ᱟᱸᱜᱚᱪᱚᱜ ᱠᱟᱱᱟ, ᱨᱩᱥᱤᱠᱟ ᱦᱚᱸ ᱯᱟᱞᱮ ᱠᱚ ᱦᱟᱲᱟᱢ ᱤᱫᱤ ᱜᱚᱫ ᱮᱱᱟ᱾ ᱟᱨ ᱱᱚᱜᱼᱚ ᱱᱚᱝᱠᱟ ᱨᱩᱥᱤᱠᱟ ᱠᱚ ᱡᱟᱦᱟᱸᱭ ᱜᱚᱲᱚ ᱟᱠᱚ ᱫᱚᱨᱠᱟᱨᱚᱜᱼᱟ, ᱚᱱᱠᱟᱱ ᱜᱚᱲᱚ ᱠᱚ ᱚᱱᱠᱟ ᱵᱟᱠᱚ ᱛᱚᱸᱜᱮᱜ ᱠᱟᱱᱟ, ᱚᱱᱟ ᱠᱷᱟᱹᱛᱤᱨ ᱛᱮᱜᱮ ᱠᱟᱹᱴᱤᱡ᱾ ᱮᱱᱠᱷᱟᱱ ᱱᱟᱦᱟᱜ ᱠᱚᱲᱟ ᱠᱚ ᱪᱮᱫ ᱵᱤᱱ ᱢᱮᱛᱟ ᱠᱚᱣᱟ? ᱱᱚᱜᱼᱚᱭ ᱡᱮ ᱨᱩᱥᱤᱠᱟ ᱠᱚ ᱵᱟᱝ ᱠᱚ ᱥᱮᱴᱮᱨᱚᱜ ᱠᱟᱱᱟ, ᱩᱱᱠᱩ ᱱᱟᱦᱟᱜ ᱠᱚᱲᱟ ᱠᱚᱢᱟ ᱟᱵᱚᱨᱮᱱ ᱡᱟᱦᱟᱸᱭ ᱜᱤᱫᱽᱨᱟᱹ ᱠᱚ, ᱱᱩᱠᱩ ᱢᱟ ᱦᱩᱱᱟᱹᱝ ᱱᱚᱣᱟ ᱠᱚᱨᱮ ᱜᱮᱛᱚ ᱪᱮᱫᱚᱜ ᱠᱟᱛᱷᱟ ᱠᱟᱱᱟ᱾ ᱡᱟᱦᱟᱸ ᱜᱮ ᱫᱚᱝ ᱥᱟᱞᱮ, ᱵᱟᱝ ᱞᱟᱜᱽᱬᱮ ᱥᱟᱞᱮ, ᱵᱟᱝ ᱱᱚᱜᱼᱚᱭ ᱵᱟᱦᱟ ᱥᱟᱞᱮ, ᱜᱤᱫᱽᱨᱟᱹ ᱠᱚᱫᱚ ᱟᱵᱚᱨᱮᱱ ᱫᱚᱠᱚ ᱪᱮᱫᱚᱜᱼᱟ ᱫᱚᱝ ᱟᱠᱷᱲᱟ ᱨᱮ, ᱞᱟᱜᱽᱬᱮ ᱟᱠᱷᱲᱟ ᱨᱮ, ᱵᱟᱦᱟ ᱟᱠᱷᱲᱟ ᱨᱮ, ᱢᱟᱜ ᱢᱚᱬᱮ ᱟᱠᱷᱲᱟ ᱨᱮ᱾ ᱟᱫᱚ ᱱᱚᱣᱟ ᱟᱠᱷᱲᱟ ᱠᱚᱨᱮ ᱱᱩᱠᱩ ᱜᱤᱫᱽᱨᱟᱹ ᱦᱮᱡ ᱠᱟᱛᱮ ᱡᱮ ᱤᱧ ᱦᱚᱧ ᱪᱮᱫᱚᱜᱼᱟ, ᱦᱚᱭᱛᱳ ᱱᱚᱝᱠᱟ ᱩᱱᱠᱩᱣᱟᱜ ᱢᱚᱱᱮ ᱨᱮ ᱟᱵᱚ ᱵᱟᱵᱚ ᱥᱟᱨᱥᱟᱣ ᱦᱚᱪᱚ ᱫᱟᱲᱮ ᱠᱟᱣᱜᱼᱟ ᱡᱮ ᱱᱚᱣᱟ ᱫᱚ ᱟᱵᱚᱱᱟᱜ ᱢᱤᱫᱴᱟᱝ ᱞᱟᱠᱪᱟᱨ ᱠᱟᱱᱟ, ᱱᱚᱣᱟ ᱫᱚ ᱟᱹᱰᱤ ᱢᱟᱨᱟᱝ ᱫᱷᱚᱨᱚᱢ ᱞᱟᱠᱪᱟᱨ ᱠᱟᱱᱟ᱾ ᱱᱚᱣᱟ ᱫᱷᱚᱨᱚᱢ ᱞᱟᱠᱪᱟᱨ ᱵᱟᱧᱪᱟᱣ ᱫᱚᱦᱚ ᱨᱮᱱᱟᱜ ᱫᱚ ᱥᱟᱱᱟᱢ ᱠᱚᱣᱟᱜ ᱜᱮ ᱟᱺᱜᱤᱵᱷᱟᱨ ᱠᱟᱱᱟ᱾ ᱵᱟᱵᱟ ᱟᱭᱳ ᱠᱚᱣᱟᱜ ᱡᱮᱢᱚᱱ ᱟᱺᱜᱤᱵᱷᱟᱨ ᱠᱟᱱᱟ, ᱚᱱᱠᱟ ᱜᱮ ᱯᱚᱼᱯᱚᱝᱲᱟ ᱠᱚᱣᱟᱜ ᱦᱚᱸ ᱟᱺᱜᱤᱵᱷᱟᱨ ᱠᱟᱱᱟ᱾ ᱟᱯᱮ ᱪᱮᱛᱟᱱ ᱨᱮᱜᱮ ᱛᱚ ᱴᱮᱦᱟᱴ ᱢᱮᱱᱟᱜᱼᱟ ᱥᱮ ᱴᱮᱦᱟᱴ ᱛᱟᱦᱮᱱᱟ ᱡᱮ ᱢᱤᱫ ᱫᱤᱱ ᱦᱤᱞᱳᱜ ᱫᱚ ᱟᱯᱮ ᱜᱮ ᱱᱚᱣᱟ ᱟᱵᱚᱱᱟᱜ ᱞᱟᱠᱪᱟᱨ ᱯᱮ ᱵᱟᱧᱪᱟᱣ ᱫᱚᱦᱚᱭᱟ᱾ ᱟᱫᱚ ᱤᱧ ᱱᱚᱣᱟ ᱜᱤᱧ ᱢᱮᱱᱟ ᱱᱩᱠᱩ ᱡᱩᱣᱟᱹᱱ ᱠᱚᱲᱟ ᱠᱩᱲᱤ ᱠᱚ ᱴᱷᱮᱱ ᱡᱮ ᱱᱚᱜᱼᱚᱭ ᱡᱮᱢᱚᱱ ᱰᱤᱡᱮ ᱮᱱᱮᱡ ᱡᱟᱦᱟᱸ ᱨᱮ ᱦᱩᱭᱩᱜ ᱠᱟᱱᱟ, ᱰᱤᱡᱮ ᱥᱟᱰᱮ ᱵᱚ ᱟᱸᱡᱚᱢ ᱟᱠᱟᱫ ᱠᱷᱟᱱ ᱚᱸᱰᱮ ᱫᱚ ᱨᱟᱹᱥᱠᱟᱹ ᱛᱮᱵᱚ ᱫᱟᱹᱲ ᱥᱮᱱᱚᱜ ᱠᱟᱱᱟ, ᱢᱮᱱᱠᱷᱟᱱ ᱟᱵᱚᱱᱟᱜ ᱱᱚᱜᱼᱚᱭ ᱡᱮ ᱱᱩᱱ ᱢᱟᱨᱟᱝ ᱢᱤᱫᱴᱟᱝ ᱯᱚᱨᱚᱵᱽ ᱦᱩᱭᱩᱜ ᱠᱟᱱᱟ, ᱥᱮ ᱵᱟᱦᱟ ᱯᱚᱨᱚᱵᱽ, ᱵᱟᱦᱟ ᱵᱚᱸᱜᱟ, ᱟᱵᱚᱱᱟᱜ ᱱᱚᱣᱟ ᱢᱟᱜ ᱢᱚᱬᱮ ᱠᱚᱨᱮ, ᱟᱫᱚ ᱱᱚᱝᱠᱟ ᱱᱟᱣᱟᱱ ᱜᱤᱫᱽᱨᱟᱹ ᱠᱚ ᱡᱮ ᱦᱮᱡ ᱠᱟᱛᱮ ᱱᱚᱰᱮ ᱨᱩᱧ ᱪᱮᱫᱚᱜᱼᱟ ᱥᱮ ᱤᱧ ᱦᱚᱸ ᱱᱚᱰᱮᱧ ᱢᱮᱥᱟᱜᱼᱟ, ᱱᱚᱝᱠᱟ ᱚᱱᱟ ᱩᱭᱦᱟᱹᱨ ᱵᱷᱟᱵᱽᱱᱟ ᱫᱚ ᱠᱟᱹᱡ ᱟᱹᱰᱤ ᱠᱚᱢ ᱜᱮᱛᱟ ᱠᱚᱣᱟ᱾ ᱟᱫᱚ ᱦᱚᱭᱛᱳ ᱡᱟᱦᱟᱸ ᱱᱚᱜᱼᱚᱭ ᱥᱚᱦᱚᱨ ᱵᱟᱡᱟᱨ ᱨᱮ ᱱᱩᱠᱩ ᱜᱤᱫᱽᱨᱟᱹ ᱠᱚ ᱦᱟᱨᱟ ᱵᱩᱨᱩᱜ ᱠᱟᱱᱟ, ᱱᱩᱠᱩ ᱫᱚ ᱟᱵᱚᱱᱟᱜ ᱞᱟᱠᱪᱟᱨ ᱤᱫᱤ ᱠᱟᱛᱮ ᱩᱱᱟᱹᱜ ᱜᱟᱹᱦᱤᱨ ᱜᱟᱵᱮ ᱛᱮᱫ ᱱᱩᱠᱩ ᱵᱟᱠᱚ ᱪᱮᱯᱮᱡ ᱧᱟᱢ ᱟᱠᱟᱫᱼᱟ᱾ ᱚᱱᱟ ᱛᱮᱜᱮ ᱟᱵᱚᱱᱟᱜ ᱞᱟᱠᱪᱟᱨ ᱥᱮᱫ ᱩᱱᱟᱹᱜ ᱢᱚᱱᱮ ᱵᱟᱭ ᱚᱨᱮᱫ ᱛᱟᱠᱚᱣᱟ, ᱚᱱᱟ ᱛᱮᱜᱮ ᱱᱩᱠᱩ ᱫᱚ ᱵᱟᱠᱚ ᱥᱩᱨᱩᱜ ᱠᱟᱱᱟ᱾ ᱮᱱᱠᱷᱟᱱ ᱪᱮᱠᱟ ᱛᱮᱵᱚᱱ ᱥᱩᱨ ᱦᱚᱪᱚ ᱠᱚᱣᱟ ᱟᱫᱚ ᱩᱱᱠᱩ? ᱱᱩᱠᱩ ᱥᱩᱨ ᱦᱚᱪᱚ ᱞᱟᱹᱜᱤᱫ ᱛᱮᱫᱚ ᱢᱤᱫᱴᱟᱝ ᱜᱮ ᱚᱡᱮ ᱫᱚ ᱦᱩᱭ ᱫᱟᱲᱮᱭᱟᱜᱼᱟ, ᱟᱯᱱᱟᱱ ᱟᱹᱯᱤᱱ ᱱᱚᱜᱼᱚᱭ ᱡᱮ ᱚᱲᱟᱜ ᱨᱮ ᱜᱤᱫᱽᱨᱟᱹ ᱯᱤᱫᱽᱨᱟᱹ ᱟᱵᱚᱨᱮᱱ ᱢᱮᱱᱟᱜ ᱠᱚᱣᱟ, ᱱᱩᱠᱩ ᱜᱤᱫᱽᱨᱟᱹ ᱟᱵᱚᱱᱟᱜ ᱨᱚᱲ ᱟᱲᱟᱝ, ᱟᱵᱚᱱᱟᱜ ᱞᱟᱠᱪᱟᱨ, ᱟᱵᱚᱱᱟᱜ ᱠᱟᱞᱪᱟᱨ, ᱱᱩᱠᱩ ᱛᱟᱞᱟᱨᱮ ᱟᱵᱚ ᱛᱮᱜᱮ ᱪᱮᱫ ᱟᱠᱚ ᱦᱩᱭᱩᱜᱼᱟ᱾ ᱟᱭᱳᱼᱵᱟᱵᱟ ᱜᱮ ᱟᱵᱚ ᱢᱟ ᱢᱟᱪᱮᱫ ᱠᱟᱱᱟ ᱵᱚ ᱜᱤᱫᱽᱨᱟᱹ ᱨᱮᱱ ᱢᱟ᱾ ᱮᱱᱠᱷᱟᱱ ᱟᱵᱚ ᱱᱩᱠᱩ ᱟᱵᱚᱱᱟᱜ ᱞᱟᱠᱪᱟᱨ ᱱᱩᱠᱩ ᱛᱟᱞᱟᱨᱮ ᱯᱟᱥᱱᱟᱣ ᱦᱩᱭᱩᱜᱼᱟ, ᱱᱩᱠᱩ ᱜᱤᱫᱽᱨᱟᱹ ᱟᱵᱚ ᱵᱟᱰᱟᱭ ᱦᱚᱪᱚ ᱠᱚ ᱦᱩᱭᱩᱜᱼᱟ᱾ ᱟᱨ ᱱᱚᱜᱼᱚᱭ ᱡᱮ ᱧᱮᱞ ᱩᱯᱨᱩᱢ ᱞᱟᱹᱜᱤᱫ ᱛᱮ ᱵᱟᱡᱟᱨ ᱥᱚᱦᱚᱨ ᱨᱮ ᱡᱟᱦᱟᱸᱭ ᱜᱤᱫᱽᱨᱟᱹ ᱠᱚ ᱦᱟᱨᱟᱜ ᱠᱟᱱ ᱛᱟᱵᱚᱱᱟ, ᱱᱩᱠᱩ ᱟᱛᱳ ᱴᱚᱞᱟ ᱟᱵᱚᱱᱟᱜ ᱡᱮᱢᱚᱱ ᱫᱤᱥᱚᱢ ᱨᱮᱱᱟᱜ ᱞᱟᱠᱪᱟᱨ ᱠᱚ ᱢᱮᱱᱟᱜᱼᱟ, ᱵᱟᱦᱟ ᱢᱟᱜ ᱢᱚᱬᱮ ᱢᱮᱱᱟᱜᱼᱟ, ᱱᱚᱜᱼᱚᱭ ᱫᱟᱸᱥᱟᱭ ᱢᱮᱱᱟᱜᱼᱟ, ᱟᱨᱚ ᱟᱭᱢᱟ ᱞᱮᱠᱟᱱᱟᱜ ᱫᱚᱝ ᱞᱟᱜᱽᱬᱮ ᱠᱚ ᱢᱮᱱᱟᱜᱼᱟ᱾ ᱱᱚᱝᱠᱟᱱᱟᱜ ᱟᱠᱷᱲᱟ ᱠᱚᱨᱮ ᱟᱵᱚ ᱱᱩᱠᱩ ᱜᱤᱫᱽᱨᱟᱹ ᱠᱚ ᱟᱵᱚ ᱚᱠᱛᱚ ᱨᱮ ᱤᱫᱤ ᱠᱚ ᱦᱩᱭᱩᱜ ᱛᱟᱵᱚᱱᱟ, ᱚᱸᱰᱮ ᱠᱚ ᱧᱮᱞ ᱪᱮᱫ ᱦᱚᱪᱚ ᱠᱚ ᱦᱩᱭᱩᱜᱼᱟ᱾ ᱩᱱᱠᱩᱣᱟᱜ ᱵᱩᱡᱷᱟᱹᱣ ᱡᱩᱫᱤ ᱠᱚ ᱧᱟᱢ ᱫᱟᱲᱮᱭᱟᱜᱼᱟ ᱡᱮ ᱵᱟᱝᱟ ᱱᱚᱣᱟ ᱫᱚ ᱟᱞᱮᱭᱟᱜ ᱞᱟᱠᱪᱟᱨ ᱠᱟᱱᱟ, ᱱᱩᱱᱟᱹᱜ ᱢᱤᱫᱴᱮᱱ ᱠᱤᱥᱟᱹᱬ ᱞᱟᱠᱪᱟᱨ ᱠᱟᱱᱟ, ᱩᱱᱠᱩ ᱚᱱᱟ ᱜᱟᱵᱮ ᱛᱮᱫ ᱡᱩᱫᱤ ᱠᱚ ᱥᱤᱲᱩᱵ ᱧᱟᱢᱟ, ᱮᱱᱠᱷᱟᱱ ᱫᱚ ᱱᱚᱣᱟ ᱟᱵᱚᱱᱟᱜ ᱱᱚᱜᱼᱚᱭ ᱥᱚᱦᱚᱨ ᱵᱟᱡᱟᱨ ᱦᱩᱭᱩᱜ ᱟᱨ ᱟᱛᱳ ᱴᱚᱞᱟ ᱦᱩᱭᱩᱜ, ᱱᱩᱠᱩ ᱟᱠᱚ ᱛᱮᱜᱮ ᱠᱚ ᱞᱟᱦᱟ ᱦᱤᱡᱩᱜᱼᱟ᱾ ᱱᱚᱜᱼᱚ ᱱᱟ ᱜᱮ ᱟᱵᱚ ᱩᱱᱠᱩ ᱢᱚᱱᱮ ᱨᱮ ᱵᱟᱵᱚ ᱤᱭᱟᱹ ᱫᱟᱲᱮ ᱠᱟᱣᱟ, ᱜᱟᱛᱷᱟᱣ ᱫᱟᱲᱮ ᱠᱟᱣᱟ ᱡᱮ ᱟᱵᱚᱱᱟᱜ ᱞᱟᱠᱪᱟᱨ ᱛᱤᱱ ᱢᱟᱨᱟᱝ ᱠᱤᱥᱟᱹᱬ ᱞᱟᱠᱪᱟᱨ ᱠᱟᱱᱟ᱾ ᱟᱵᱚᱱᱟᱜ ᱱᱚᱜᱼᱚᱭ ᱡᱮ ᱵᱟᱦᱟ, ᱢᱟᱜ ᱢᱚᱬᱮ, ᱵᱟᱝ ᱫᱚᱝ, ᱞᱟᱜᱽᱬᱮ, ᱱᱚᱣᱟ ᱠᱚᱜᱮ ᱟᱵᱚᱱᱟᱜ ᱢᱤᱫᱴᱟᱝ ᱩᱯᱨᱩᱢ ᱠᱟᱱᱟ᱾ ᱟᱵᱚ ᱠᱷᱮᱨᱣᱟᱞ ᱦᱚᱯᱚᱱ ᱥᱮ ᱥᱟᱱᱛᱟᱲ ᱦᱚᱯᱚᱱᱟᱜ ᱫᱚ ᱢᱤᱢᱤᱫᱴᱟᱝ ᱩᱯᱨᱩᱢ ᱠᱟᱱᱟ᱾ ᱱᱚᱣᱟ ᱩᱯᱨᱩᱢ ᱪᱮᱛᱟᱱ ᱨᱮᱜᱮ ᱟᱵᱚᱱᱟᱜ ᱡᱟᱹᱛ, ᱟᱵᱚᱱᱟᱜ ᱵᱟᱧᱪᱟᱣ ᱢᱮᱱᱟᱜᱼᱟ᱾ ᱱᱚᱣᱟ ᱩᱯᱨᱩᱢ ᱡᱩᱫᱤ ᱢᱤᱫ ᱫᱤᱱ ᱦᱤᱞᱳᱜ ᱟᱵᱚ ᱵᱚ ᱟᱫᱟ, ᱮᱱᱠᱷᱟᱱ ᱢᱤᱫ ᱫᱤᱱ ᱦᱤᱞᱳᱜ ᱟᱵᱚ ᱡᱟᱹᱛ ᱢᱮᱱᱛᱮ ᱟᱵᱚ ᱦᱚᱸᱵᱚ ᱢᱟᱞᱚᱴ ᱫᱟᱲᱮᱭᱟᱜᱼᱟ᱾ ᱚᱱᱟ ᱛᱮᱜᱮ ᱱᱩᱠᱩ ᱡᱩᱣᱟᱹᱱ ᱠᱚᱴᱷᱮᱱ ᱱᱮᱦᱚᱨ ᱛᱟᱦᱮᱱ ᱠᱟᱱᱟ ᱡᱮ ᱟᱥᱚᱠᱟᱭᱛᱮ ᱟᱯᱮ ᱵᱟᱯᱮ ᱵᱟᱲᱟᱭᱟ, ᱢᱮᱱᱠᱷᱟᱱ ᱱᱩᱠᱩ ᱡᱟᱦᱟᱸᱭ ᱠᱚ ᱵᱟᱲᱟᱭᱟ, ᱱᱩᱠᱩ ᱥᱟᱶᱛᱮ ᱟᱯᱮ ᱡᱩᱫᱤ ᱯᱮ ᱥᱩᱨᱩᱜᱼᱟ, ᱥᱮᱞᱮᱫᱚᱜᱼᱟ ᱯᱮ, ᱮᱱᱠᱷᱟᱱ ᱟᱯᱮ ᱦᱚᱸ ᱢᱤᱫ ᱫᱤᱱ ᱱᱚᱝᱠᱟ ᱜᱮ ᱟᱯᱮ ᱟᱵᱚᱱᱟᱜ ᱞᱟᱠᱪᱟᱨ ᱯᱮ ᱥᱟᱵ ᱫᱚᱦᱚ ᱫᱟᱲᱮᱭᱟᱜᱼᱟ᱾ ᱱᱚᱣᱟ ᱜᱮ᱾ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ ᱢᱟᱹᱡᱷᱤ ᱵᱟᱵᱟᱧ ᱮᱢᱟᱭ ᱠᱟᱱᱟ᱾ ᱡᱚᱦᱟᱨ ᱜᱮ ᱢᱟ᱾ ᱜᱚᱢᱠᱮ, ᱪᱮᱫ ᱞᱮᱠᱟ ᱱᱚᱰᱮᱱᱟᱜ ᱵᱟᱦᱟ ᱪᱮᱫ ᱞᱮᱠᱟ? ᱢᱟᱫᱷᱚᱵ ᱫᱟ ᱡᱟᱦᱟᱸ ᱠᱟᱛᱷᱟᱭ ᱞᱟᱹᱭ ᱠᱮᱫᱟ, ᱟᱵᱚ ᱥᱟᱶᱛᱟ ᱟᱹᱨᱤ ᱠᱟᱛᱷᱟ ᱦᱩᱭᱩᱜ ᱠᱟᱱᱟ, ᱟᱵᱚᱨᱮᱱ ᱜᱤᱫᱟᱹᱨ ᱯᱤᱫᱟᱹᱨ ᱠᱚ ᱟᱭᱳ ᱵᱟᱵᱟ ᱜᱮ ᱡᱩᱫᱤ ᱟᱵᱚ ᱥᱟᱱᱛᱟᱲ ᱛᱮ ᱵᱟᱵᱚᱱ ᱪᱮᱫ ᱟᱠᱚ ᱠᱷᱟᱱ, ᱫᱤᱠᱩ ᱛᱮᱜᱮ ᱵᱚᱱ ᱨᱚᱲ ᱟᱠᱚ ᱠᱟᱱᱟ ᱟᱵᱚᱨᱮᱱ ᱜᱤᱫᱟᱹᱨ ᱯᱤᱫᱟᱹᱨ᱾ ᱦᱮᱸ? ᱡᱟᱦᱟᱸᱭ ᱜᱤᱫᱟᱹᱨ ᱫᱤᱠᱩ ᱛᱮ ᱨᱚᱲ ᱮᱫᱟ, ᱟᱢ ᱫᱚ ᱟᱢ ᱫᱤᱠᱩ ᱛᱮᱜᱮᱢ ᱵᱚᱞᱟᱣ ᱠᱟᱱᱟ᱾ ᱛᱟᱦᱞᱮ ᱱᱚᱝᱠᱟ ᱠᱟᱛᱮ ᱫᱚ ᱪᱤᱠᱟᱹᱛᱮ ᱟᱫᱚ ᱥᱟᱶᱛᱟ ᱨᱮᱱᱟᱜ ᱥᱚᱢᱟᱡᱽ ᱫᱚ ᱦᱤᱡᱩᱜᱼᱟ? ᱦᱮᱸ? ᱥᱟᱱᱛᱟᱲ ᱥᱚᱢᱟᱡᱽ ᱫᱚ ᱟᱢᱜᱮᱢ ᱠᱟᱞᱪᱟᱨ ᱛᱮᱢ ᱟᱹᱜᱩᱭᱮᱭᱟ, ᱛᱚᱵᱮ ᱡᱩᱫᱤ ᱥᱟᱱᱛᱟᱲ ᱨᱮ ᱵᱚᱞᱚ ᱜᱮᱭᱟ᱾ ᱫᱤᱠᱩ ᱛᱮ ᱨᱚᱲᱮᱫ ᱠᱷᱟᱱ ᱫᱤᱠᱩ ᱛᱮ ᱟᱢ ᱦᱚᱸᱢ ᱨᱚᱲᱟᱭ ᱠᱟᱱᱟ᱾ ᱪᱮᱫᱟᱜ? ᱟᱢ ᱫᱚ ᱥᱟᱱᱛᱟᱲ ᱛᱮᱜᱮ ᱨᱚᱲᱟᱭ ᱢᱮ᱾ ᱛᱚᱵᱮ ᱡᱮ ᱜᱚᱢᱠᱮ, ᱟᱹᱞᱤᱧ ᱢᱟ ᱡᱟᱦᱟᱸ ᱞᱤᱧ ᱟᱸᱡᱚᱢ ᱟᱠᱟᱫ, ᱪᱟᱹᱠᱨᱤ ᱵᱟᱹᱠᱨᱤ ᱦᱚᱲ ᱫᱚ ᱞᱟᱹᱭᱟᱠᱚ, ᱫᱤᱠᱩ ᱛᱟᱞᱟᱨᱮᱢ ᱛᱟᱦᱮᱱᱟ, ᱛᱟᱦᱞᱮ ᱥᱟᱱᱛᱟᱲ ᱠᱚ ᱢᱮᱛᱟᱢᱟ, ᱚᱱᱟᱛᱮ ᱫᱤᱠᱩ ᱛᱮᱜᱮ ᱵᱚ ᱨᱚᱲ ᱟᱠᱚ ᱠᱟᱱᱟ, ᱵᱟᱝᱢᱟ ᱚᱱᱟ ᱠᱷᱟᱹᱛᱤᱨ ᱜᱮ᱾ ᱛᱟᱦᱞᱮ ᱢᱮᱱᱫᱟᱹᱧ, ᱱᱚᱣᱟ ᱛᱟᱦᱞᱮ ᱟᱢ ᱫᱷᱚᱨᱚᱢ, ᱟᱢᱟᱜ ᱥᱟᱶᱛᱟ ᱨᱮᱱᱟᱜ ᱫᱷᱚᱨᱚᱢ ᱟᱫ ᱞᱟᱹᱜᱤᱫ ᱛᱮ ᱱᱚᱣᱟ ᱜᱮᱢ ᱪᱮᱥᱴᱟᱭᱮᱫᱟ᱾ ᱱᱚᱣᱟ ᱛᱮᱫᱚ ᱫᱷᱚᱨᱚᱢ ᱫᱚ ᱛᱟᱦᱞᱮᱢ ᱟᱫ ᱮᱫᱟ᱾ ᱦᱮᱸ? ᱱᱤᱭᱟᱹ ᱜᱮ ᱦᱩᱭᱩᱜ ᱠᱟᱱᱟ ᱤᱧᱟᱹᱜ᱾ ᱟᱵᱚ ᱫᱚ ᱥᱟᱶᱛᱟ ᱫᱚ ᱥᱟᱶᱛᱟ ᱞᱮᱠᱟᱜᱮ ᱪᱤᱱᱛᱟᱹ ᱵᱷᱟᱵᱽᱱᱟ ᱦᱩᱭᱩᱜ ᱛᱟᱵᱚᱱᱟ᱾ ᱱᱤᱭᱟᱹ ᱥᱟᱶᱛᱟ ᱡᱩᱫᱤ ᱵᱟᱵᱚᱱ ᱟᱴᱚᱠ ᱫᱚᱦᱚᱭᱟ, ᱱᱚᱜᱼᱚᱭ ᱱᱚᱣᱟ, ᱛᱟᱦᱞᱮ ᱟᱵᱚ ᱫᱚ ᱛᱤᱥ ᱵᱟᱵᱚᱱ ᱵᱟᱧᱪᱟᱣ ᱫᱟᱲᱮᱭᱟᱜᱼᱟ᱾ ᱱᱤᱭᱟᱹ ᱜᱮ ᱢᱮᱱ ᱠᱟᱛᱮ ᱞᱤᱧ ᱢᱩᱪᱟᱹᱫ ᱮᱫᱟ᱾ ᱴᱷᱤᱠ ᱜᱮᱭᱟ, ᱟᱭᱢᱟ ᱥᱟᱨᱦᱟᱣ᱾ ᱡᱚᱦᱟᱨ ᱜᱮ᱾